ᱦᱤᱦᱤᱲᱤ ᱯᱤᱯᱤᱲᱤ ᱪᱟᱹᱭ ᱪᱟᱢᱯᱟᱜᱟᱲ, ᱱᱚᱣᱟ ᱫᱚ ᱥᱟᱱᱛᱟᱲ ᱠᱚᱣᱟᱜ ᱠᱟᱱ ᱜᱮᱭᱟ᱾ ᱱᱚᱣᱟ ᱫᱚ ᱡᱟᱦᱮᱨ ᱵᱚᱸᱜᱟ ᱥᱟᱱᱛᱟᱲ ᱠᱚᱣᱟᱜ ᱠᱟᱱ ᱜᱮᱭᱟ᱾ ᱛᱤᱦᱤᱧ ᱦᱤᱦᱤᱲᱤ ᱯᱤᱯᱤᱲᱤ ᱪᱟᱹᱭ ᱪᱟᱢᱯᱟᱜᱟᱲ ᱪᱮᱫᱟᱜ ᱠᱚ ᱵᱟᱹᱜᱤ ᱠᱟᱣᱫᱟ? ᱫᱤᱥᱚᱢ ᱠᱷᱚᱵᱚᱨᱮ ᱵᱟᱰᱟᱭ ᱦᱚᱪᱚ ᱯᱮᱭᱟ᱾ ᱵᱟᱫᱚᱞᱤ ᱠᱚᱧᱰᱟ ᱜᱟᱲ ᱫᱚ ᱟᱨᱦᱚᱸ ᱚᱠᱚᱭᱟᱜ ᱠᱟᱱᱟ ᱟᱨ ᱚᱠᱟᱨᱮ ᱢᱮᱱᱟᱜᱼᱟ, ᱚᱠᱟᱨᱮ ᱛᱟᱦᱮᱸ ᱞᱮᱱᱟ? ᱥᱟᱱᱛᱟᱲ ᱠᱚᱣᱟᱜ ᱤᱛᱤᱦᱟᱥ ᱯᱮ ᱯᱟᱲᱦᱟᱣ ᱞᱮᱱᱠᱷᱟᱱ ᱯᱮ ᱵᱟᱰᱟᱭ ᱧᱟᱢᱟ᱾ ᱟᱹᱰᱤ ᱦᱟᱦᱟᱲᱟ ᱜᱮ ᱟᱸᱡᱚᱢᱚᱜ ᱠᱟᱱᱟ, ᱠᱩᱠᱞᱤ ᱢᱟ ᱨᱟᱠᱟᱵᱚᱜ ᱠᱟᱱ ᱜᱮᱭᱟ, ᱟᱹᱰᱤ ᱪᱤᱱᱛᱟᱹ ᱨᱮᱭᱟᱜ ᱵᱤᱥᱚᱭ ᱦᱚᱸ ᱠᱟᱱ ᱜᱮᱭᱟ᱾ ᱱᱚᱣᱟ ᱪᱩᱲᱟᱹ ᱪᱩᱲᱟᱹ, ᱫᱚᱞᱟᱱ ᱫᱚᱞᱟᱱ ᱱᱚᱝᱠᱟᱱ ᱞᱟᱹᱴᱩ ᱞᱟᱹᱴᱩ ᱜᱟᱲ ᱛᱤᱦᱤᱧ ᱪᱮᱫᱟᱜ ᱠᱚ ᱵᱟᱹᱜᱤ ᱠᱟᱣᱫᱟ ᱥᱟᱱᱛᱟᱲ ᱠᱚ? ᱵᱟᱰᱟᱭᱟᱵᱚᱱ ᱫᱤᱥᱚᱢ ᱠᱷᱚᱵᱚᱨ ᱛᱟᱞᱟᱛᱮ, ᱟᱨ ᱱᱚᱣᱟᱛᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱫᱤᱥᱚᱢ ᱠᱷᱚᱵᱚᱨ ᱨᱮᱭᱟᱜ ᱱᱤᱭᱟᱹ ᱠᱷᱚᱵᱚᱨ᱾ ᱟᱵᱚᱨᱮᱱ ᱟᱹᱜᱤᱞ ᱦᱟᱯᱲᱟᱢ ᱠᱚᱫᱚ ᱫᱷᱚᱨᱚᱢ ᱵᱟᱧᱪᱟᱣ ᱞᱟᱹᱜᱤᱫ, ᱡᱟᱦᱮᱨ ᱛᱷᱟᱱ ᱵᱟᱧᱪᱟᱣ ᱞᱟᱹᱜᱤᱫ, ᱢᱟᱹᱡᱷᱤ ᱛᱷᱟᱱ ᱵᱟᱧᱪᱟᱣ ᱞᱟᱹᱜᱤᱫ, ᱟᱵᱚᱨᱮᱱ ᱵᱚᱸᱜᱟ ᱵᱩᱨᱩ ᱠᱚ ᱡᱟᱛᱮ ᱵᱟᱝ ᱠᱚ ᱥᱤᱵᱟᱹᱲᱚᱜ ᱢᱟ, ᱚᱱᱟ ᱞᱟᱹᱜᱤᱫ ᱛᱮ ᱛᱤᱦᱤᱧ ᱠᱚ ᱵᱟᱹᱜᱤ ᱠᱟᱣᱫᱟ ᱠᱚ᱾ ᱟᱯᱮ ᱯᱮ ᱟᱸᱡᱚᱢ ᱟᱠᱟᱫ ᱜᱮᱭᱟ ᱯᱟᱞᱮᱱ ᱢᱟᱫᱚ ᱥᱤᱝᱟᱜ ᱠᱤᱥᱟᱹ, ᱢᱟᱫᱚ ᱥᱤᱝᱟᱜ ᱛᱷᱩᱛᱤ᱾ ᱱᱚᱣᱟ ᱯᱮ ᱟᱸᱡᱚᱢ ᱠᱟᱜ ᱠᱷᱟᱱ ᱴᱷᱤᱠ ᱯᱮ ᱵᱟᱰᱟᱭ ᱧᱟᱢ ᱠᱟᱜᱼᱟ ᱟᱯᱮ ᱠᱚᱫᱚ ᱪᱩᱲᱟᱹ ᱪᱮᱛᱟᱱ ᱪᱩᱲᱟᱹ ᱜᱟᱲ ᱫᱚᱞᱟᱱ ᱫᱚ ᱪᱮᱫᱟᱜ ᱵᱚ ᱵᱟᱹᱜᱤ ᱠᱟᱣᱫᱟ᱾ ᱡᱟᱦᱮᱨ ᱵᱚᱸᱜᱟ ᱥᱟᱱᱛᱟᱲ ᱠᱚ, ᱢᱟᱹᱡᱷᱤ ᱛᱷᱟᱱ ᱨᱮ ᱵᱚᱸᱜᱟ ᱥᱟᱱᱛᱟᱲ ᱠᱚ, ᱯᱨᱟᱠᱨᱤᱛᱤᱠ ᱵᱚᱸᱜᱟ ᱵᱩᱨᱩ ᱠᱚ ᱥᱟᱱᱛᱟᱲ ᱠᱚ, ᱢᱟᱨᱟᱝ ᱵᱩᱨᱩ ᱵᱚᱸᱜᱟᱣᱟᱭ ᱥᱟᱱᱛᱟᱲ ᱠᱚ, ᱫᱷᱚᱨᱚᱢ ᱵᱟᱧᱪᱟᱣ ᱞᱟᱹᱜᱤᱫ ᱛᱮ ᱪᱮᱫ ᱱᱤᱛᱚᱜ ᱟᱨᱦᱚᱸ ᱱᱚᱰᱮ ᱠᱷᱚᱱ ᱠᱚ ᱫᱟᱹᱲᱟ? ᱢᱮᱱᱫᱚ ᱥᱟᱱᱛᱟᱲ ᱪᱮᱫ ᱱᱤᱛᱚᱜ ᱫᱷᱚᱨᱚᱢ ᱵᱟᱧᱪᱟᱣ ᱠᱷᱟᱹᱛᱤᱨ ᱛᱮ, ᱵᱚᱸᱜᱟ ᱵᱩᱨᱩ ᱠᱚ ᱵᱟᱝ ᱠᱚ ᱥᱤᱵᱟᱹᱲ ᱦᱚᱪᱚ ᱠᱚ ᱠᱷᱟᱹᱛᱤᱨ ᱛᱮ, ᱥᱚᱢᱟᱡᱽ ᱥᱚᱝᱥᱠᱨᱤᱛᱤ ᱵᱟᱝ ᱜᱚᱡᱚᱜ ᱞᱟᱹᱜᱤᱫ ᱛᱮ ᱩᱱᱠᱩ ᱪᱮᱫ ᱱᱤᱛᱚᱜ ᱵᱟᱝᱞᱟ ᱫᱤᱥᱚᱢ ᱠᱷᱚᱱ ᱦᱚᱸᱠᱚ ᱫᱟᱹᱲᱟ? ᱩᱱᱠᱩ ᱪᱮᱫ ᱱᱮᱯᱟᱞ ᱠᱷᱚᱱ ᱠᱚ ᱫᱟᱹᱲᱟ? ᱥᱟᱱᱛᱟᱲ ᱪᱮᱫ ᱵᱷᱩᱴᱟᱱ ᱠᱷᱚᱱ ᱠᱚ ᱫᱟᱹᱲᱟ? ᱥᱟᱱᱛᱟᱲ ᱪᱮᱫ ᱵᱷᱟᱨᱚᱛ ᱫᱤᱥᱚᱢ ᱠᱷᱚᱱ ᱠᱚ ᱫᱟᱹᱲᱟ? ᱩᱱᱟᱹᱜ ᱢᱚᱡᱽ, ᱩᱱᱟᱹᱜ ᱪᱮᱦᱨᱟ ᱜᱟᱲ ᱠᱚ ᱛᱮᱭᱟᱨ ᱟᱠᱟᱫᱼᱟ ᱫᱤᱥᱚᱢ ᱫᱤᱥᱚᱢ ᱨᱮ᱾ ᱛᱤᱦᱤᱧ ᱱᱩᱠᱩ ᱪᱮᱫ ᱱᱚᱰᱮ ᱠᱷᱚᱱ ᱜᱮ ᱫᱟᱹᱲ ᱞᱟᱜᱟᱣ ᱠᱚᱣᱟ? ᱦᱳᱭ, ᱱᱚᱣᱟ ᱪᱮᱫᱟᱜ ᱮ ᱢᱮᱱᱮᱫ ᱠᱟᱱᱟ ᱫᱤᱥᱚᱢ ᱠᱷᱚᱵᱚᱨ? ᱢᱟᱫᱚ ᱥᱤᱝᱟᱜ ᱠᱤᱥᱟᱹ ᱞᱮᱠᱟᱜᱮ ᱛᱤᱦᱤᱧ ᱦᱚᱸ ᱱᱩᱠᱩᱣᱟᱜ ᱯᱤᱪᱷᱟᱹ ᱵᱟᱭ ᱵᱟᱹᱜᱤ ᱠᱟᱣᱫᱟ, ᱥᱟᱱᱛᱟᱲ ᱠᱚᱣᱟᱜ ᱯᱤᱪᱷᱟᱹ ᱵᱟᱭ ᱵᱟᱹᱜᱤ ᱠᱟᱣᱫᱟ, ᱢᱮᱱᱫᱚ ᱡᱟᱦᱮᱨ ᱛᱷᱟᱱ ᱵᱚᱸᱜᱟ ᱵᱩᱨᱩ ᱦᱚᱲᱟᱜ ᱯᱤᱪᱷᱟᱹ ᱵᱟᱭ ᱵᱟᱹᱜᱤ ᱠᱟᱣᱫᱟ᱾ ᱛᱤᱦᱤᱧ ᱡᱮ ᱱᱩᱠᱩ ᱡᱟᱦᱮᱨ ᱛᱷᱟᱱ ᱥᱤᱵᱟᱹᱲ ᱞᱟᱹᱜᱤᱫ, ᱢᱟᱨᱟᱝ ᱵᱩᱨᱩ ᱪᱟᱵᱟᱭ ᱞᱟᱹᱜᱤᱫ ᱱᱩᱠᱩ ᱯᱤᱪᱷᱟᱹ ᱠᱚ ᱞᱟᱜᱟᱣ ᱟᱠᱟᱫᱼᱟ᱾ ᱱᱚᱝᱠᱟ ᱞᱮᱠᱟ ᱛᱮᱜᱮ ᱛᱤᱦᱤᱧᱟᱜ ᱰᱤᱡᱤᱴᱟᱞ ᱫᱩᱱᱤᱭᱟᱹ ᱨᱮ ᱰᱤᱡᱤᱴᱟᱞ ᱫᱟᱨᱟᱭ ᱛᱮ ᱯᱷᱮᱥᱵᱩᱠ ᱨᱮᱭ ᱥᱚᱫᱚᱨ ᱟᱠᱟᱫᱼᱟ ᱢᱤᱫᱴᱮᱱ ᱠᱚᱲᱟ, ᱡᱟᱦᱟᱸᱭᱟᱜ ᱧᱩᱛᱩᱢ ᱫᱚ ᱦᱩᱭᱩᱜᱚᱜ ᱠᱟᱱ ᱛᱟᱭᱟ ᱥᱩᱵᱷᱟᱥ ᱢᱩᱨᱢᱩ᱾ ᱱᱩᱭᱮ ᱢᱮᱱᱮᱫ ᱠᱟᱱᱟ, ᱡᱮ ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱟᱵᱚᱣᱟᱜ ᱥᱚᱢᱟᱡᱽ ᱫᱷᱚᱨᱚᱢ ᱵᱟᱧᱪᱟᱣ ᱞᱟᱹᱜᱤᱫ, ᱟᱵᱚᱣᱟᱜ ᱡᱟᱦᱮᱨ ᱛᱷᱟᱱ ᱵᱟᱧᱪᱟᱣ ᱞᱟᱹᱜᱤᱫ ᱱᱤᱛᱚᱜ ᱫᱚ ᱮᱴᱟᱜ ᱠᱚ ᱥᱚᱸᱜᱮ ᱫᱚ, ᱫᱤᱠᱩ ᱠᱚ ᱥᱚᱸᱜᱮ ᱫᱚ ᱵᱟᱝ ᱞᱟᱹᱲᱦᱟᱹᱭᱚᱜ ᱞᱟᱜᱟᱜᱼᱟ᱾ ᱩᱱᱤ ᱜᱮ ᱯᱟᱸᱡᱟ ᱟᱹᱜᱩ ᱟᱠᱟᱫ ᱵᱚᱱᱟ, ᱡᱟᱦᱟᱸᱭ ᱠᱷᱟᱹᱛᱤᱨ ᱛᱮ ᱟᱵᱚ ᱦᱤᱦᱤᱲᱤ ᱯᱤᱯᱤᱲᱤ ᱪᱟᱹᱭ ᱪᱟᱢᱯᱟ ᱜᱟᱲ ᱵᱟᱫᱚᱞᱤ ᱠᱚᱧᱰᱟ ᱜᱟᱲ ᱵᱚᱱ ᱵᱟᱹᱜᱤ ᱠᱟᱣᱫᱟ᱾ ᱩᱱᱠᱩ ᱠᱚ ᱱᱤᱛ ᱦᱚᱸᱠᱚ ᱯᱟᱸᱡᱟ ᱟᱠᱟᱫ ᱵᱚᱱ ᱜᱮᱭᱟ᱾ ᱟᱨ ᱚᱱᱠᱟ ᱞᱮᱠᱟᱛᱮ ᱱᱩᱠᱩ ᱫᱚ ᱱᱤᱛᱚᱜ ᱫᱚ ᱧᱩᱛᱩᱢ ᱠᱚ ᱵᱚᱫᱚᱞ ᱟᱠᱟᱱᱟ ᱠᱚ᱾ ᱟᱨ ᱚᱱᱠᱟ ᱞᱮᱠᱟᱛᱮ ᱟᱵᱚᱣᱟᱜ ᱫᱷᱚᱨᱚᱢ ᱠᱚ ᱥᱤᱵᱟᱹᱲᱮᱫ ᱠᱟᱱᱟ, ᱡᱟᱦᱟᱸᱭ ᱫᱚ ᱠᱷᱨᱤᱥᱴᱟᱱ ᱠᱟᱱᱟ ᱠᱚ᱾ ᱥᱩᱵᱷᱟᱥ ᱢᱩᱨᱢᱩ ᱱᱚᱣᱟ ᱦᱚᱸᱭ ᱚᱞ ᱟᱠᱟᱫᱼᱟᱭ, ᱥᱚᱸᱜᱮ ᱨᱮ ᱯᱷᱮᱥᱵᱩᱠ ᱨᱮ ᱯᱳᱥᱴ ᱟᱠᱟᱫᱼᱟᱭ ᱱᱤᱭᱟᱹ ᱰᱤᱡᱤᱴᱟᱞ ᱫᱩᱱᱤᱭᱟᱹ ᱨᱮ, ᱡᱮ ᱱᱩᱠᱩ ᱡᱟᱦᱟᱸ ᱠᱷᱨᱤᱥᱴᱟᱱ ᱫᱷᱚᱨᱚᱢ ᱛᱮ ᱡᱟᱦᱟᱸᱭ ᱠᱚ ᱞᱟᱹᱭᱚᱜ ᱠᱟᱱᱟ, ᱱᱚᱣᱟ ᱫᱚ ᱠᱷᱨᱤᱥᱴᱟᱱ ᱫᱷᱚᱨᱚᱢ ᱫᱚ ᱵᱟᱝ ᱠᱟᱱᱟ, ᱱᱚᱣᱟ ᱫᱚ ᱠᱷᱨᱤᱥᱴᱟᱱ ᱫᱷᱚᱨᱢᱚ ᱫᱚ ᱵᱟᱝ ᱠᱟᱱᱟ, ᱱᱚᱣᱟ ᱫᱚ ᱠᱷᱨᱤᱥᱴᱟᱱ ᱫᱷᱚᱨᱢᱚ ᱧᱩᱛᱩᱢ ᱛᱮ ᱵᱮᱵᱽᱥᱟ ᱠᱟᱱᱟ᱾ ᱪᱮᱫ ᱞᱮᱠᱟ ᱵᱮᱵᱽᱥᱟ ᱠᱟᱱᱟ, ᱱᱚᱣᱟᱭ ᱞᱟᱹᱭᱮᱫ ᱠᱟᱱᱟ ᱯᱨᱚᱢᱟᱱ ᱥᱟᱹᱦᱤᱡ ᱛᱮ᱾ ᱫᱮᱞᱟ ᱵᱚᱱ ᱟᱸᱡᱚᱢ ᱠᱟᱜ ᱞᱮᱜᱮ᱾ ᱟᱸᱡᱚᱢ ᱟᱯᱮᱭᱟᱭ ᱫᱤᱥᱚᱢ ᱠᱷᱚᱵᱚᱨ ᱜᱮ ᱥᱩᱵᱷᱟᱥ ᱢᱩᱨᱢᱩ ᱡᱟᱦᱟᱸᱭ ᱚᱞ ᱟᱠᱟᱫ᱾ ᱥᱩᱵᱷᱟᱥ ᱢᱩᱨᱢᱩ ᱥᱟᱶᱛᱟ ᱫᱚᱨᱚᱫᱤᱭᱟᱹ ᱠᱟᱱᱟᱭ, ᱫᱷᱚᱨᱚᱢ ᱫᱚᱨᱚᱫᱤᱭᱟᱹ ᱠᱟᱱᱟᱭ᱾ ᱩᱱᱤ ᱫᱚ ᱡᱟᱦᱮᱨ ᱵᱚᱸᱜᱟ ᱥᱮ ᱢᱟᱹᱡᱷᱤ ᱵᱚᱸᱜᱟ, ᱢᱟᱨᱟᱝ ᱵᱩᱨᱩ ᱵᱚᱸᱜᱟᱣᱟᱱ ᱦᱚᱲ ᱠᱟᱱᱟᱭ, ᱯᱨᱟᱠᱨᱤᱛᱤᱠ ᱯᱩᱡᱟᱹᱣᱟᱱ ᱦᱚᱲ ᱠᱟᱱᱟᱭ᱾ ᱱᱩᱭ ᱚᱞ ᱟᱠᱟᱫᱼᱟ ᱱᱚᱣᱟ, ᱡᱟᱦᱟᱸ ᱫᱚ ᱥᱟᱶᱛᱟ ᱥᱚᱢᱟᱡᱽ ᱨᱮ ᱨᱮᱸᱜᱮᱡ ᱦᱚᱲ ᱠᱚ ᱢᱮᱱᱟᱜ ᱟᱠᱟᱫ ᱠᱚᱣᱟ, ᱨᱮᱸᱜᱮᱡ ᱦᱚᱲ ᱠᱚ ᱡᱟᱦᱟᱸ ᱠᱚ ᱠᱟᱹᱢᱤ ᱠᱟᱛᱮ ᱠᱚ ᱡᱚᱡᱚᱢ ᱠᱟᱱᱟ ᱠᱚ, ᱫᱤᱱ ᱟᱱᱮ ᱫᱤᱱᱮ ᱠᱷᱟᱭ, ᱱᱩᱠᱩ ᱠᱚ ᱴᱷᱮᱱ ᱠᱷᱨᱤᱥᱴᱟᱱ ᱫᱷᱚᱨᱢᱚ ᱧᱩᱛᱩᱢ ᱛᱮᱠᱚ ᱪᱟᱞᱟᱜ ᱠᱟᱱᱟ ᱠᱚ ᱟᱨ ᱠᱷᱨᱤᱥᱴᱟᱱ ᱫᱷᱚᱨᱚᱢ ᱨᱮᱠᱚ ᱤᱫᱤᱭᱮᱫ ᱠᱚᱣᱟ ᱠᱚ᱾ ᱛᱟᱦᱚᱞᱮ ᱪᱮᱫ ᱢᱟ ᱵᱩᱡᱷᱟᱹᱣ ᱯᱮ, ᱪᱮᱫ ᱱᱤᱛ ᱦᱚᱸ ᱪᱮᱫ ᱵᱟᱝ ᱠᱚ ᱯᱟᱸᱡᱟ ᱟᱠᱟᱫ ᱯᱮᱭᱟ? ᱱᱩᱠᱩ ᱪᱮᱫ ᱠᱷᱨᱤᱥᱴᱟᱱ ᱫᱷᱚᱨᱚᱢ ᱨᱮ ᱤᱫᱤ ᱠᱟᱛᱮ ᱱᱩᱠᱩ ᱪᱮᱫ ᱡᱟᱦᱮᱨ ᱛᱷᱟᱱ, ᱢᱟᱹᱡᱷᱤ ᱛᱷᱟᱱ ᱵᱟᱠᱚ ᱪᱟᱵᱟᱭᱮᱫ ᱠᱟᱱᱟ? ᱱᱚᱣᱟ ᱠᱚ ᱪᱮᱫ ᱟᱵᱚᱣᱟᱜ ᱡᱟᱦᱟᱸ ᱫᱚ ᱯᱨᱟᱠᱨᱤᱛᱤᱠ ᱯᱩᱡᱟᱨᱤ ᱦᱚᱲ ᱠᱟᱱᱟ ᱵᱚᱱ, ᱡᱟᱦᱮᱨ ᱵᱚᱸᱜᱟ ᱦᱚᱲ ᱠᱟᱱᱟ ᱵᱚᱱ, ᱥᱟᱨᱱᱟ ᱫᱷᱚᱨᱚᱢ ᱨᱮᱱ ᱦᱚᱲ ᱠᱟᱱᱟ ᱵᱚᱱ, ᱱᱚᱣᱟ ᱥᱟᱨᱱᱟ ᱫᱷᱚᱨᱚᱢ ᱪᱮᱛᱟᱱ ᱨᱮ ᱪᱮᱫ ᱱᱩᱠᱩ ᱵᱟᱠᱚ ᱟᱠᱨᱚᱢᱚᱱᱮᱫ ᱠᱟᱱᱟ, ᱵᱟᱠᱚ ᱵᱟᱹᱲᱤᱡ ᱮᱫ ᱠᱟᱱᱟ? ᱪᱮᱫ ᱥᱟᱨᱱᱟ ᱫᱷᱚᱨᱚᱢ ᱨᱮᱱ ᱦᱚᱲ ᱪᱮᱫ ᱵᱟᱠᱚ ᱵᱟᱹᱲᱤᱡ ᱮᱫ ᱠᱚᱣᱟ? ᱱᱚᱝᱠᱟᱱᱟᱜ ᱠᱩᱠᱞᱤ ᱢᱟ ᱟᱹᱰᱤ ᱜᱟᱱ ᱜᱮ ᱨᱟᱠᱟᱵᱚᱜ ᱠᱟᱱᱟ᱾ ᱢᱮᱱᱠᱷᱟᱱ ᱠᱷᱨᱤᱥᱴᱟᱱ ᱫᱷᱚᱨᱢᱚ ᱫᱚ ᱪᱤᱠᱟᱛᱮ ᱵᱮᱵᱽᱥᱟ ᱨᱮᱫᱚ ᱦᱮᱡ ᱮᱱᱟ? ᱧᱮᱞ ᱯᱮ, ᱵᱷᱟᱨᱚᱛ ᱫᱤᱥᱚᱢ, ᱵᱟᱝᱞᱟ ᱫᱤᱥᱚᱢ, ᱱᱮᱯᱟᱞ, ᱵᱷᱩᱴᱟᱱ ᱨᱮ ᱡᱟᱦᱟᱸ ᱜᱮ ᱠᱷᱨᱤᱥᱴᱟᱱ ᱫᱷᱚᱨᱚᱢ ᱢᱤᱥᱚᱱ ᱠᱚ ᱢᱮᱱᱟᱜᱼᱟ, ᱚᱱᱟ ᱨᱮ ᱡᱟᱦᱟᱸ ᱯᱷᱟᱫᱟᱨ ᱢᱮᱱᱟᱜ ᱠᱚᱣᱟ, ᱩᱱᱠᱩᱣᱟᱜ ᱵᱮᱛᱚᱱ ᱵᱟᱝ ᱮᱢᱚᱜ ᱞᱟᱜᱟᱣ ᱠᱚ ᱠᱟᱱᱟ᱾ ᱡᱟᱦᱟᱸᱭ ᱥᱤᱥᱴᱟᱨ ᱢᱮᱱᱟᱜ ᱠᱚᱣᱟ, ᱩᱱᱠᱩᱣᱟᱜ ᱵᱮᱛᱚᱱ ᱵᱟᱹᱱᱩᱜ ᱟᱠᱟᱫᱟ᱾ ᱡᱟᱦᱟᱸᱭ ᱵᱨᱟᱫᱟᱨ ᱠᱚ ᱢᱮᱱᱟᱜ ᱠᱚᱣᱟ, ᱩᱱᱠᱩᱣᱟᱜ ᱵᱮᱛᱚᱱ ᱵᱟᱹᱱᱩᱜ ᱠᱚᱣᱟ᱾ ᱢᱮᱱᱠᱷᱟᱱ ᱜᱤᱫᱽᱨᱟᱹ ᱠᱚ ᱯᱟᱲᱦᱟᱣᱮᱫ ᱠᱚᱣᱟ ᱯᱷᱨᱤ ᱛᱮ, ᱡᱟᱦᱟᱸ ᱫᱚ ᱵᱮᱛᱚᱱ ᱵᱟᱝ ᱞᱟᱜᱟᱣ ᱟᱠᱚ ᱠᱟᱱᱟ᱾ ᱡᱟᱦᱟᱸᱴᱟᱜ ᱤᱱᱥᱴᱤᱴᱤᱭᱩᱴ ᱥᱮ ᱡᱟᱦᱟᱸ ᱥᱚᱨᱠᱟᱨ ᱩᱱᱤ ᱜᱤᱫᱽᱨᱟᱹ ᱯᱟᱲᱦᱟᱣ ᱠᱚ ᱞᱟᱹᱜᱤᱫ ᱥᱠᱩᱞ ᱠᱚ ᱡᱟᱦᱟᱸ ᱢᱮᱱᱟᱜᱼᱟ, ᱵᱮᱛᱚᱱ ᱮᱢᱚᱜ ᱞᱟᱜᱟᱣ ᱟᱠᱚ ᱠᱟᱱᱟ ᱥᱚᱨᱠᱟᱨ ᱠᱚ᱾ ᱟᱨᱦᱚᱸ ᱱᱚᱝᱠᱟᱭ ᱚᱞ ᱟᱠᱟᱫᱼᱟ, ᱡᱟᱦᱟᱸ ᱫᱚ ᱢᱮᱱ ᱟᱠᱟᱫᱼᱟᱭ, ᱠᱷᱨᱤᱥᱴᱟᱱ ᱫᱷᱚᱨᱢᱚ ᱨᱮ ᱤᱫᱤ ᱵᱟᱲᱟ ᱠᱟᱛᱮ ᱩᱱᱠᱩ ᱫᱚ ᱱᱚᱝᱠᱟ ᱠᱚ ᱰᱟᱸᱰᱚᱢᱮᱫ ᱠᱚᱣᱟ᱾ ᱪᱮᱫ ᱞᱮᱠᱟ ᱠᱚ ᱰᱟᱸᱰᱚᱢᱮᱫ ᱠᱚᱣᱟ ᱥᱚᱢᱟᱡᱽ ᱧᱩᱛᱩᱢ ᱛᱮ? ᱡᱮ ᱡᱟᱱᱟᱢᱚᱜ ᱦᱤᱞᱳᱜ ᱫᱚ 1000 ᱴᱟᱠᱟ ᱮᱢᱚᱜ ᱞᱟᱜᱟᱜᱼᱟ, ᱵᱟᱯᱞᱟᱜ ᱦᱤᱞᱳᱜ ᱫᱚ 2500 ᱴᱟᱠᱟ ᱮᱢᱚᱜ ᱞᱟᱜᱟᱜᱼᱟ, ᱟᱨᱦᱚᱸᱢ ᱜᱚᱡ ᱞᱮᱱᱠᱷᱟᱱ ᱩᱱ ᱦᱤᱞᱳᱜ ᱫᱚ 500 ᱴᱟᱠᱟ ᱮᱢᱚᱜ ᱞᱟᱜᱟᱜᱼᱟ, ᱱᱚᱝᱠᱟ ᱱᱚᱝᱠᱟ ᱜᱮ ᱟᱨᱦᱚᱸ ᱟᱹᱰᱤ ᱜᱟᱱ ᱯᱟᱭᱥᱟ ᱜᱮᱠᱚ ᱠᱚᱭ ᱤᱫᱤᱭᱮᱫ ᱠᱚᱣᱟ᱾ ᱮᱱᱠᱷᱟᱱ ᱱᱚᱣᱟ ᱠᱚ ᱯᱟᱭᱥᱟ ᱡᱟᱦᱟᱸ ᱡᱟᱣᱨᱟᱜ ᱠᱟᱱᱟ, ᱚᱱᱟ ᱫᱚ ᱪᱟᱞᱟᱜ ᱠᱟᱱᱟ ᱚᱠᱟᱛᱮ? ᱡᱮᱦᱮᱛᱩ ᱱᱚᱰᱮ ᱢᱟ ᱯᱷᱟᱫᱟᱨᱟᱜ ᱵᱮᱛᱚᱱ ᱵᱟᱹᱱᱩᱜᱼᱟ, ᱥᱤᱥᱴᱟᱨᱟᱜ ᱵᱮᱛᱚᱱ ᱵᱟᱹᱱᱩᱜᱼᱟ, ᱱᱩᱠᱩ ᱵᱨᱟᱫᱟᱨ ᱠᱚᱣᱟᱜ ᱢᱟ ᱵᱮᱛᱚᱱ ᱵᱟᱹᱱᱩᱜᱼᱟ, ᱱᱩᱠᱩ ᱢᱟ ᱯᱷᱨᱤ ᱛᱮᱠᱚ ᱠᱷᱟᱴᱟᱜ ᱠᱟᱱᱟ᱾ ᱮᱱᱠᱷᱟᱱ ᱱᱚᱣᱟ ᱴᱟᱠᱟ, 1000 ᱴᱟᱠᱟ, 2500 ᱴᱟᱠᱟ, 500 ᱴᱟᱠᱟ, ᱱᱚᱝᱠᱟᱱᱟᱜ ᱱᱚᱣᱟ ᱥᱚᱢᱟᱡᱽ ᱨᱮ ᱢᱮᱱᱛᱮ ᱠᱟᱹᱢᱤ ᱮᱢᱚᱜ ᱠᱟᱱ ᱠᱚ, ᱱᱚᱣᱟ ᱴᱟᱠᱟ ᱚᱠᱟᱛᱮ ᱪᱟᱞᱟᱜ ᱠᱟᱱᱟ? ᱱᱚᱣᱟ ᱟᱹᱰᱤ ᱢᱟᱨᱟᱝ ᱠᱩᱠᱞᱤ ᱠᱟᱱ ᱜᱮᱭᱟ᱾ ᱥᱩᱵᱷᱟᱥ ᱢᱩᱨᱢᱩᱭ ᱢᱮᱱᱮᱫ ᱠᱟᱱᱟ, ᱡᱟᱱᱟᱢ ᱠᱷᱚᱱ ᱜᱩᱡᱩᱜᱚᱜ ᱫᱷᱟᱹᱨᱤᱡ ᱢᱤᱫ ᱦᱚᱲ 4000 ᱴᱟᱠᱟ ᱱᱚᱝᱠᱟ ᱮᱢᱚᱜ ᱞᱟᱜᱟᱣᱟᱭ ᱠᱟᱱᱟ, ᱡᱩᱫᱤ ᱠᱷᱨᱤᱥᱴᱟᱱ ᱫᱷᱚᱨᱚᱢ ᱨᱮ ᱛᱟᱦᱮᱱ ᱠᱟᱱᱟ᱾ ᱢᱮᱱᱠᱷᱟᱱ ᱩᱱᱠᱩ ᱦᱚᱲ ᱜᱮ ᱥᱟᱨᱱᱟ ᱫᱷᱚᱨᱚᱢ ᱨᱮ, ᱡᱟᱦᱮᱨ ᱵᱚᱸᱜᱟ ᱥᱟᱱᱛᱟᱲ ᱠᱚ ᱥᱚᱢᱟᱡᱽ ᱨᱮ, ᱥᱟᱱᱛᱟᱲ ᱥᱚᱢᱟᱡᱽ ᱨᱮ ᱛᱟᱦᱮᱱᱟ, ᱩᱱᱤ ᱦᱚᱲ ᱩᱱᱟᱹᱜ ᱜᱟᱱ ᱴᱟᱠᱟ ᱮᱢᱚᱜ ᱵᱟᱝ ᱞᱟᱜᱟᱣᱟᱭ ᱠᱟᱱᱟ᱾ ᱮᱱᱠᱷᱟᱱ ᱱᱚᱣᱟ ᱢᱟ ᱟᱹᱰᱤ ᱢᱟᱨᱟᱝ ᱠᱩᱠᱞᱤ ᱠᱟᱱ ᱜᱮᱭᱟ᱾ ᱢᱮᱱᱠᱷᱟᱱ ᱠᱷᱟᱛᱨᱟ ᱫᱚ ᱛᱤᱦᱤᱧ ᱫᱚ ᱡᱟᱦᱮᱨ ᱵᱚᱸᱜᱟ ᱥᱟᱱᱛᱟᱲ ᱠᱚᱜᱮ ᱢᱮᱱᱟᱜ ᱠᱚᱣᱟ᱾ ᱛᱤᱦᱤᱧ ᱱᱩᱠᱩ ᱡᱟᱦᱮᱨ ᱵᱚᱸᱜᱟ ᱥᱟᱱᱛᱟᱲ ᱠᱚ, ᱥᱟᱨᱱᱟ ᱫᱷᱚᱨᱚᱢ ᱨᱮᱱ ᱦᱚᱲ ᱠᱚ ᱠᱷᱨᱤᱥᱴᱟᱱ ᱫᱷᱚᱨᱚᱢ ᱛᱮᱠᱚ ᱪᱟᱞᱟᱜ ᱠᱟᱱᱟ, ᱢᱟᱱᱮ ᱵᱤᱫᱮᱥᱤ ᱫᱷᱚᱨᱚᱢ ᱛᱮᱠᱚ ᱪᱟᱞᱟᱜ ᱠᱟᱱᱟ᱾ ᱟᱨ ᱱᱚᱣᱟ ᱨᱮᱭᱟᱜ ᱠᱷᱟᱛᱨᱟ, ᱱᱚᱣᱟ ᱨᱮᱭᱟᱜ ᱵᱤᱯᱚᱫ ᱧᱮᱞ ᱦᱤᱡᱩᱜᱚᱜ ᱠᱟᱱᱟ, ᱡᱟᱦᱟᱸ ᱫᱚ ᱵᱤᱯᱚᱫ ᱥᱟᱱᱛᱟᱲᱟᱜ ᱤᱛᱤᱦᱟᱥ ᱨᱮ ᱧᱮᱞ ᱮᱱᱟ ᱡᱮ ᱦᱤᱦᱤᱲᱤ ᱯᱤᱯᱤᱲᱤ ᱪᱟᱹᱭ ᱪᱟᱢᱯᱟ ᱜᱟᱲ ᱠᱚ ᱵᱟᱹᱜᱤ ᱟᱠᱟᱫᱼᱟ ᱱᱩᱠᱩ ᱠᱚᱣᱟᱜ ᱵᱚᱛᱚᱨ ᱛᱮᱜᱮ᱾ ᱟᱨ ᱛᱤᱦᱤᱧ ᱱᱩᱭ ᱠᱷᱨᱤᱥᱴᱟᱱ ᱫᱷᱚᱨᱚᱢ ᱧᱩᱛᱩᱢ ᱛᱮᱜᱮ ᱛᱤᱦᱤᱧ ᱟᱨᱦᱚᱸ ᱥᱟᱱᱛᱟᱲᱟᱜ ᱜᱚᱵᱚᱞ ᱨᱮᱜᱮ ᱵᱚᱞᱚ ᱠᱟᱛᱮ, ᱥᱟᱱᱛᱟᱲ ᱥᱚᱢᱟᱡᱽ ᱨᱮ ᱵᱚᱞᱚ ᱠᱟᱛᱮ, ᱥᱟᱨᱱᱟ ᱫᱷᱚᱨᱚᱢ ᱨᱮᱱ ᱦᱚᱲ ᱠᱚᱴᱷᱮᱱ ᱵᱚᱞᱚ ᱠᱟᱛᱮ, ᱩᱱᱠᱩ ᱠᱚ ᱦᱚᱲ ᱵᱩᱡᱷᱟᱹᱣ ᱥᱩᱡᱷᱟᱹᱣ ᱠᱟᱛᱮ, ᱯᱚᱴᱟᱣ ᱥᱚᱴᱟᱣ ᱠᱟᱛᱮ, ᱴᱟᱠᱟ ᱨᱮᱭᱟᱜ ᱞᱳᱵᱷ ᱮᱢ ᱠᱟᱛᱮ, ᱚᱲᱟᱜ ᱫᱩᱣᱟᱹᱨ ᱵᱮᱱᱟᱣ ᱠᱚ ᱨᱮᱭᱟᱜ ᱞᱳᱵᱷ ᱮᱢ ᱠᱟᱛᱮ ᱩᱱᱠᱩ ᱠᱷᱨᱤᱥᱴᱟᱱ ᱫᱷᱚᱨᱚᱢ ᱨᱮᱠᱚ ᱟᱹᱜᱩᱭᱮᱫ ᱠᱚᱣᱟ᱾ ᱮᱱᱠᱷᱟᱱ ᱥᱟᱱᱛᱟᱲ ᱪᱮᱫ ᱱᱤᱛᱚᱜ ᱚᱠᱟ ᱛᱮᱯᱮ ᱫᱟᱹᱲᱟ? ᱡᱟᱦᱮᱨ ᱛᱷᱟᱱ ᱵᱟᱹᱜᱤ ᱠᱟᱛᱮ, ᱢᱟᱹᱡᱷᱤ ᱛᱷᱟᱱ ᱵᱟᱹᱜᱤ ᱠᱟᱛᱮ, ᱵᱟᱝᱞᱟᱫᱮᱥ ᱫᱮᱥ ᱵᱟᱹᱜᱤ ᱠᱟᱛᱮ, ᱱᱮᱯᱟᱞ, ᱵᱷᱩᱴᱟᱱ ᱟᱨ ᱵᱷᱟᱨᱚᱛ ᱫᱤᱥᱚᱢ ᱵᱟᱹᱜᱤ ᱠᱟᱛᱮ ᱚᱠᱟ ᱛᱮᱯᱮ ᱫᱟᱹᱲᱟ? ᱚᱠᱟᱨᱮ ᱟᱨᱦᱚᱸ ᱱᱚᱝᱠᱟ ᱜᱮ ᱜᱟᱲ ᱯᱮ ᱵᱮᱱᱟᱣᱟ ᱟᱨ ᱛᱤᱱᱟᱹᱜ ᱯᱮ ᱫᱟᱹᱲ ᱵᱟᱲᱟᱭᱟ? ᱱᱚᱣᱟ ᱨᱮᱭᱟᱜ ᱯᱨᱚᱢᱟᱱ ᱠᱚ ᱧᱮᱞᱚᱜᱚᱜ ᱠᱟᱱᱟ, ᱡᱟᱦᱟᱸ ᱫᱚ ᱢᱚᱱᱤᱯᱩᱨ ᱨᱮ ᱦᱤᱝᱥᱟᱹ, ᱟᱨᱦᱚᱸ ᱠᱚᱭᱮᱠ ᱫᱤᱱ ᱞᱟᱦᱟᱨᱮ UP ᱨᱮ ᱦᱤᱝᱥᱟᱹ, ᱟᱨᱦᱚᱸ ᱠᱚᱭᱮᱠ ᱫᱤᱱ, ᱵᱟᱨ ᱯᱮ ᱫᱤᱱ ᱞᱟᱦᱟᱨᱮ ᱧᱮᱞ ᱮᱱᱟ ᱫᱤᱞᱞᱤ ᱨᱮᱭᱟᱜ ᱦᱤᱝᱥᱟᱹ, ᱡᱟᱦᱟᱸ ᱫᱚ ᱜᱤᱨᱡᱟᱹ ᱚᱲᱟᱜ, ᱪᱟᱨᱪ ᱚᱲᱟᱜ ᱠᱚᱠᱚ ᱨᱟᱹᱯᱩᱫ ᱮᱫ ᱠᱟᱱᱟ ᱠᱚ᱾ ᱩᱱᱠᱩ ᱠᱚᱫᱚ ᱠᱚ ᱫᱤᱠᱩ ᱠᱚ ᱛᱟᱦᱮᱸ ᱠᱟᱱᱟ, ᱩᱱᱠᱩ ᱠᱚ ᱵᱩᱡᱷᱟᱹᱣ ᱪᱟᱵᱟ ᱟᱠᱟᱫ ᱛᱟᱦᱮᱱᱟ ᱡᱮ ᱱᱚᱣᱟ ᱫᱚ ᱥᱟᱱᱛᱟᱲ, ᱟᱞᱮᱭᱟᱜ ᱥᱚᱢᱟᱡᱽ ᱨᱮᱭᱟᱜ, ᱦᱤᱱᱫᱩ ᱫᱷᱚᱨᱚᱢ ᱨᱮᱭᱟᱜ ᱠᱷᱚᱛᱤ ᱦᱩᱭᱩᱜᱚᱜ ᱠᱟᱱᱟ, ᱟᱞᱮᱨᱮᱱ ᱦᱚᱲ ᱮᱴᱟᱜ ᱠᱷᱨᱤᱥᱴᱟᱱ ᱫᱷᱚᱨᱚᱢ ᱠᱚ ᱟᱯᱱᱟᱨᱮᱫ ᱠᱟᱱᱟ, ᱱᱚᱣᱟ ᱫᱚ ᱟᱹᱰᱤ ᱵᱟᱹᱲᱤᱡ ᱜᱮ ᱦᱩᱭᱩᱜᱚᱜ ᱠᱟᱱᱟ᱾ ᱚᱱᱟ ᱠᱷᱟᱹᱛᱤᱨ ᱛᱮ ᱚᱸᱰᱮᱱ ᱠᱚ ᱦᱚᱲ ᱫᱤᱞᱞᱤ ᱨᱮ ᱡᱟᱦᱟᱸ ᱜᱷᱚᱴᱚᱱᱟ ᱵᱚᱱ ᱧᱮᱞ ᱠᱟᱜ, ᱜᱤᱨᱡᱟᱹ ᱚᱲᱟᱜ, ᱪᱟᱨᱪ ᱚᱲᱟᱜ ᱠᱚ ᱨᱟᱹᱯᱩᱫ ᱠᱮᱫᱟ ᱠᱚ᱾ UP ᱨᱮᱦᱚᱸ ᱱᱚᱝᱠᱟᱱᱟᱜ ᱜᱷᱚᱴᱚᱱᱟ ᱜᱮ ᱜᱷᱚᱴᱟᱣᱱᱟ᱾ ᱟᱨ ᱢᱚᱱᱤᱯᱩᱨ ᱨᱮᱭᱟᱜ ᱢᱟ ᱢᱮᱢᱮᱱ ᱜᱮ ᱵᱟᱝ ᱞᱟᱜᱟᱜᱼᱟ᱾ ᱢᱚᱱᱤᱯᱩᱨ ᱨᱮᱢᱟ ᱚᱠᱚᱭᱟᱜ ᱢᱤᱰᱤᱭᱟᱭ ᱞᱟᱹᱭᱮᱫ ᱠᱟᱱᱟ 200 ᱴᱤ, ᱚᱠᱚᱭᱴᱟᱜ ᱢᱤᱰᱤᱭᱟᱭ ᱞᱟᱹᱭᱮᱫ ᱠᱟᱱᱟ 150 ᱴᱤ, ᱚᱠᱚᱭᱟᱜ ᱢᱤᱰᱤᱭᱟᱭ ᱞᱟᱹᱭᱮᱫ ᱠᱟᱱᱟ 250 ᱴᱤ ᱜᱤᱨᱡᱟᱹ ᱚᱲᱟᱜ, ᱪᱟᱨᱪ ᱚᱲᱟᱜ ᱠᱚ ᱨᱟᱹᱯᱩᱫ ᱟᱠᱟᱫᱼᱟ ᱠᱚ᱾ ᱟᱨ ᱯᱷᱟᱫᱟᱨ ᱠᱚ, ᱯᱟᱫᱽᱨᱤ ᱠᱚ ᱩᱱᱠᱩ ᱰᱟᱦᱟᱨ ᱨᱮ, ᱫᱟᱨᱮ ᱵᱩᱴᱟᱹ ᱨᱮ ᱥᱮᱱ ᱠᱟᱛᱮ ᱩᱱᱠᱩ ᱟᱠᱚᱣᱟᱜ ᱵᱟᱭᱵᱮᱞ ᱠᱚ ᱯᱨᱟᱨᱛᱷᱚᱱᱟᱭᱮᱫ ᱠᱟᱱᱟ᱾ ᱢᱟ ᱮᱱᱠᱷᱟᱱ ᱥᱟᱱᱛᱟᱲ ᱠᱚ ᱪᱮᱸᱜᱷᱟᱜ ᱯᱮ ᱟᱨ ᱪᱤᱨᱜᱟᱹᱞᱚᱜ ᱯᱮ ᱟᱨ ᱵᱩᱡᱷᱟᱹᱣ ᱯᱮ᱾ ᱵᱤᱥᱮᱥ ᱠᱟᱨᱛᱮ ᱫᱚ ᱡᱟᱦᱟᱸᱭ ᱥᱚᱢᱟᱡᱽ ᱨᱮᱱ ᱢᱟᱹᱡᱷᱤ ᱦᱟᱲᱟᱢ ᱠᱚ ᱢᱮᱱᱟᱜ ᱠᱚᱣᱟ, ᱨᱟᱭᱛ ᱠᱚ ᱢᱮᱱᱟᱜ ᱯᱮᱭᱟ ᱟᱨ ᱯᱟᱨᱜᱟᱱᱟ ᱠᱚ ᱢᱮᱱᱟᱜ ᱯᱮᱭᱟ, ᱠᱷᱨᱤᱥᱴᱟᱱ ᱧᱩᱛᱩᱢ ᱛᱮ ᱛᱮᱦᱮᱧ ᱫᱚ ᱥᱟᱨᱱᱟ ᱫᱷᱚᱨᱚᱢ ᱵᱚᱸᱜᱟ ᱵᱩᱨᱩ ᱦᱚᱲ ᱠᱚ ᱪᱟᱵᱟ ᱠᱚ ᱞᱟᱹᱜᱤᱫ ᱠᱚ ᱪᱷᱩᱴᱟᱹᱣ ᱟᱠᱟᱱᱟ᱾ ᱥᱟᱱᱛᱟᱲ ᱠᱚ ᱠᱷᱨᱤᱥᱴᱟᱱ ᱪᱟᱵᱟ ᱠᱚᱣᱟ ᱠᱚ, ᱱᱚᱣᱟ ᱨᱮᱭᱟᱜ ᱩᱫᱽᱫᱮᱥᱥᱚ ᱠᱟᱱ ᱜᱮᱭᱟ ᱱᱩᱠᱩ ᱠᱷᱨᱤᱥᱴᱟᱱ ᱫᱷᱚᱨᱚᱢ ᱨᱮᱱ ᱠᱷᱨᱤᱥᱴᱟᱱ ᱧᱩᱛᱩᱢ ᱛᱮ ᱡᱟᱦᱟᱸ ᱵᱮᱵᱽᱥᱟᱭᱤ ᱠᱚ ᱫᱷᱩᱨᱟᱹᱣ ᱟᱠᱟᱱ, ᱱᱩᱠᱩ ᱠᱚᱣᱟᱜ ᱵᱮᱵᱽᱥᱟᱭᱤ ᱠᱚᱣᱟᱜ ᱠᱟᱹᱢᱤ ᱦᱚᱨᱟ ᱫᱚ ᱡᱮ ᱥᱟᱱᱛᱟᱲ ᱢᱮᱱᱛᱮ, ᱡᱟᱦᱮᱨ ᱵᱚᱸᱜᱟ ᱢᱮᱱᱛᱮ, ᱢᱟᱹᱡᱷᱤ ᱵᱚᱸᱜᱟ ᱠᱚ ᱢᱮᱱᱛᱮ, ᱢᱟᱨᱟᱝ ᱵᱩᱨᱩ ᱢᱮᱱᱛᱮ ᱜᱮ ᱡᱚᱛᱚ ᱠᱚ ᱪᱟᱵᱟ ᱩᱛᱟᱹᱨ ᱠᱚᱣᱟ ᱠᱚ, ᱠᱷᱨᱤᱥᱴᱟᱱ ᱪᱟᱵᱟ ᱠᱚᱣᱟ᱾ ᱱᱚᱣᱟ ᱨᱮᱭᱟᱜ ᱜᱮ ᱴᱟᱨᱜᱮᱴ ᱨᱮᱠᱚ ᱫᱷᱩᱨᱟᱹᱣ ᱟᱠᱟᱱᱟ ᱠᱚ ᱱᱩᱠᱩ ᱠᱷᱨᱤᱥᱴᱟᱱ ᱥᱚᱝᱥᱛᱷᱟ ᱵᱟᱞᱟ ᱠᱚ᱾ ᱮᱱᱠᱷᱟᱱ ᱢᱟ ᱥᱟᱱᱛᱟᱲ ᱟᱯᱮ ᱪᱮᱫ ᱞᱮᱠᱟ ᱨᱮᱯᱮ ᱵᱟᱧᱪᱟᱜᱼᱟ? ᱡᱩᱢᱤᱫᱚᱜ ᱯᱮ᱾ ᱪᱮᱫ ᱞᱮᱠᱟ ᱨᱮᱯᱮ ᱵᱟᱧᱪᱟᱜᱼᱟ? ᱡᱟᱦᱮᱨ ᱛᱷᱟᱱ, ᱢᱟᱹᱡᱷᱤ ᱛᱷᱟᱱ ᱨᱮ ᱢᱟᱹᱡᱷᱤ ᱦᱟᱲᱟᱢ ᱫᱟᱨᱟᱭ ᱛᱮ ᱟᱯᱮ ᱡᱩᱢᱤᱫᱚᱜ ᱯᱮ ᱟᱨ ᱱᱤᱭᱟᱹ ᱠᱚ ᱠᱟᱛᱷᱟ ᱟᱞᱳᱪᱚᱱᱟᱭ ᱯᱮ᱾ ᱱᱤᱭᱟᱹ ᱠᱚ ᱵᱷᱤᱰᱤᱭᱳ ᱟᱸᱡᱚᱢ ᱯᱮ, ᱫᱤᱥᱚᱢ ᱠᱷᱚᱵᱚᱨ ᱨᱮᱭᱟᱜ ᱱᱤᱭᱟᱹ ᱠᱷᱚᱵᱚᱨ ᱟᱸᱡᱚᱢ ᱯᱮ, ᱯᱟᱥᱱᱟᱣ ᱯᱮ, ᱡᱚᱛᱚ ᱦᱚᱲ ᱵᱩᱡᱷᱟᱹᱣ ᱯᱮ ᱟᱨ ᱟᱯᱮᱭᱟᱜ ᱫᱷᱚᱨᱚᱢ ᱠᱮᱴᱮᱡ ᱯᱮ, ᱥᱟᱨᱱᱟ ᱫᱷᱚᱨᱚᱢ ᱠᱮᱴᱮᱡ ᱯᱮ, ᱵᱚᱸᱜᱟ ᱵᱩᱨᱩ ᱠᱮᱴᱮᱡ ᱯᱮ, ᱟᱯᱮᱨᱮᱱ ᱦᱚᱲ ᱫᱷᱚᱨᱚᱢ ᱧᱩᱛᱩᱢ ᱪᱮᱫ ᱟᱠᱚ ᱯᱮ, ᱫᱷᱚᱨᱚᱢ ᱨᱮᱭᱟᱜ ᱵᱮᱯᱟᱨ ᱪᱮᱫ ᱟᱠᱚ ᱯᱮ᱾ ᱡᱟᱦᱟᱸ ᱫᱚ ᱵᱳᱭ ᱠᱚ ᱢᱮᱱᱟᱜᱼᱟ, ᱦᱤᱛᱟᱹᱞ ᱵᱳᱭ ᱯᱟᱲᱦᱟᱜ ᱯᱮ, ᱡᱟᱦᱮᱨ ᱵᱚᱸᱜᱟ ᱥᱟᱱᱛᱟᱲ ᱠᱚ ᱵᱳᱭ ᱢᱮᱱᱟᱜᱼᱟ, ᱱᱚᱣᱟ ᱠᱚ ᱯᱟᱲᱦᱟᱜ ᱛᱟᱵᱚᱱ ᱯᱮ, ᱫᱷᱚᱨᱚᱢ ᱨᱮᱭᱟᱜ ᱠᱟᱛᱷᱟ ᱵᱟᱰᱟᱭ ᱛᱟᱵᱚᱱ ᱯᱮ᱾ ᱟᱨ ᱥᱟᱨᱱᱟ ᱫᱷᱚᱨᱚᱢ ᱨᱮᱜᱮ, ᱢᱟᱹᱡᱷᱤ ᱛᱷᱟᱱ ᱨᱮ ᱵᱚᱸᱜᱟᱜ ᱨᱮᱜᱮ ᱟᱨ ᱡᱟᱦᱮᱨ ᱛᱷᱟᱱ ᱵᱚᱸᱜᱟ ᱨᱮᱜᱮ, ᱢᱟᱨᱟᱝ ᱵᱩᱨᱩ ᱵᱚᱸᱜᱟ ᱨᱮᱜᱮ ᱟᱯᱮ ᱩᱨᱤᱡ ᱛᱟᱦᱮᱱ ᱛᱟᱵᱚᱱ ᱯᱮ, ᱮᱴᱟᱜ ᱫᱷᱚᱨᱚᱢ ᱛᱮ ᱟᱞᱚᱯᱮ ᱪᱟᱞᱟᱜᱼᱟ᱾ ᱫᱤᱥᱚᱢ ᱠᱷᱚᱵᱚᱨ ᱱᱤᱭᱟᱹ ᱜᱮ ᱞᱟᱹᱭᱮᱫ ᱠᱟᱱᱟ ᱵᱟᱨ ᱵᱟᱨ᱾ ᱫᱤᱥᱚᱢ ᱠᱷᱚᱵᱚᱨ ᱱᱚᱝᱠᱟ ᱜᱮ ᱟᱯᱮ ᱠᱚ ᱞᱟᱹᱜᱤᱫ ᱥᱚᱢᱟᱡᱽ ᱨᱮᱭᱟᱜ ᱠᱟᱛᱷᱟ, ᱫᱷᱚᱨᱚᱢ ᱨᱮᱭᱟᱜ ᱠᱟᱛᱷᱟ ᱟᱨ ᱟᱹᱫᱤᱵᱟᱹᱥᱤ ᱥᱟᱱᱛᱟᱲ ᱠᱚᱣᱟᱜ ᱱᱟᱦᱟᱪᱟᱨ ᱨᱮᱭᱟᱜ ᱠᱟᱛᱷᱟᱭ ᱥᱟᱵ ᱨᱟᱠᱟᱵᱟ ᱫᱤᱥᱚᱢ ᱠᱷᱚᱵᱚᱨ ᱛᱟᱞᱟᱛᱮ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ, ᱠᱩᱥᱤᱭᱟᱜ ᱠᱷᱟᱡ ᱯᱮ ᱞᱟᱭᱤᱠ ᱟᱜ ᱯᱮ, ᱰᱷᱮᱨ ᱠᱷᱚᱱ ᱰᱷᱮᱨ ᱱᱤᱭᱟᱹ ᱵᱷᱤᱰᱤᱭᱳ ᱥᱮᱭᱟᱨ ᱯᱮ, ᱢᱟᱹᱡᱷᱤ ᱦᱟᱲᱟᱢ ᱠᱚ ᱧᱮᱞ ᱦᱚᱪᱚ ᱠᱚ ᱛᱟᱵᱚᱱ ᱯᱮ, ᱥᱚᱢᱟᱡᱽ ᱨᱮᱱ ᱦᱚᱲ ᱠᱚ ᱧᱮᱞ ᱦᱚᱪᱚ ᱠᱚ ᱛᱟᱵᱚᱱ ᱯᱮ, ᱟᱨ ᱵᱟᱝᱠᱷᱟᱱ ᱠᱚ ᱠᱷᱨᱤᱥᱴᱟᱱ ᱪᱟᱵᱟ ᱯᱮᱭᱟ᱾ ᱟᱵᱚᱣᱟᱜ ᱫᱷᱚᱨᱚᱢ ᱨᱮᱭᱟᱜ ᱵᱮᱯᱟᱨ ᱛᱮ ᱵᱟᱰᱟᱭ ᱦᱚᱪᱚ ᱠᱚ ᱛᱟᱵᱚᱱ ᱯᱮ᱾ ᱚᱱᱟ ᱞᱟᱹᱜᱤᱫ ᱛᱮ ᱱᱤᱭᱟᱹ ᱵᱷᱤᱰᱤᱭᱳ ᱰᱷᱮᱨ ᱠᱷᱚᱱ ᱰᱷᱮᱨ ᱥᱮᱭᱟᱨ ᱛᱟᱵᱚᱱ ᱯᱮ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱢᱩᱪᱟᱹᱫ ᱨᱮ ᱫᱤᱥᱚᱢ ᱠᱷᱚᱵᱚᱨ ᱮ ᱮᱢᱚᱜᱚᱜ ᱠᱟᱱᱟ ᱵᱤᱫᱟᱹᱭ ᱡᱚᱦᱟᱨ᱾